ᱟᱵᱚ ᱥᱟᱱᱛᱷᱟᱞᱤ ᱨᱮᱱ ᱴᱨᱮᱱᱰᱤᱝ ᱦᱤᱨᱳ ᱚᱥᱳᱠ ᱴᱩᱰᱩᱣᱟᱜ ᱟᱨ ᱢᱤᱫᱴᱮᱡ ᱥᱟᱱᱛᱷᱟᱞᱤ ᱵᱷᱤᱰᱤᱭᱳ ᱨᱮᱱᱟᱜ ᱯᱨᱳᱢᱳ ᱵᱷᱤᱰᱤᱭᱳ ᱨᱤᱞᱤᱡᱽ ᱠᱟᱱᱟ, ᱡᱟᱦᱟᱸ ᱵᱷᱤᱰᱤᱭᱳ ᱨᱮ ᱦᱤᱨᱳᱭᱤᱱ ᱠᱮ ᱨᱩᱯ ᱨᱮᱵᱚᱱ ᱧᱮᱞ ᱧᱟᱢᱮᱭᱟ ᱢᱚᱱᱤᱠᱟ᱾ ᱱᱚᱣᱟ ᱨᱮᱱ ᱥᱤᱝᱜᱟᱨ ᱫᱚ ᱠᱟᱱᱟ ᱚᱥᱳᱠ ᱴᱩᱰᱩ ᱜᱮ ᱟᱨ ᱱᱚᱣᱟ ᱨᱮ ᱞᱤᱨᱤᱠᱥ ᱟᱨ ᱠᱚᱢᱯᱳᱡᱽ ᱫᱚᱭ ᱛᱮᱭᱟᱨ ᱠᱟᱜᱼᱟ ᱤᱱᱳᱥᱮᱱᱴ ᱦᱮᱢᱵᱨᱚᱢ᱾ ᱱᱚᱣᱟ ᱜᱟᱱᱟ ᱨᱮᱱ ᱡᱟᱦᱟᱸ ᱰᱟᱭᱨᱮᱠᱴᱚᱨ ᱠᱟᱱᱟ ᱩᱱᱤ ᱦᱚᱸ ᱤᱱᱳᱥᱮᱱᱴ ᱦᱮᱢᱵᱨᱚᱢ ᱠᱟᱱ ᱜᱮᱭᱟ ᱟᱨ ᱢᱤᱭᱩᱡᱤᱠ ᱫᱚᱠᱚ ᱛᱮᱭᱟᱨ ᱠᱟᱜᱼᱟ ᱦᱮᱢᱵᱨᱚᱢ ᱥᱴᱩᱰᱤᱭᱳ, ᱡᱟᱦᱟᱸ ᱫᱚ ᱠᱟᱨᱢᱟᱴᱟᱲ ᱜᱚᱰᱰᱟ ᱨᱮ ᱢᱮᱱᱟᱜᱼᱟ, ᱚᱸᱰᱮ ᱱᱚᱣᱟ ᱨᱮᱱᱟᱜ ᱢᱤᱭᱩᱡᱤᱠ ᱫᱚᱠᱚ ᱛᱮᱭᱟᱨ ᱠᱟᱜᱼᱟ᱾ ᱛᱚ ᱵᱚᱦᱚᱛ ᱡᱚᱵᱚᱨᱡᱚᱥᱛ ᱵᱷᱤᱰᱤᱭᱳ ᱠᱟᱱᱟ, ᱪᱮᱫᱟᱜ ᱥᱮ ᱞᱟᱹᱭᱟᱫ ᱯᱮ ᱱᱚᱣᱟ ᱫᱚ ᱢᱤᱫᱴᱮᱡ ᱴᱨᱮᱱᱰᱤᱝ ᱦᱤᱨᱳᱣᱟᱜ ᱵᱷᱤᱰᱤᱭᱳ ᱠᱟᱱᱟ ᱟᱨ ᱴᱨᱮᱱᱰᱤᱝ ᱦᱤᱨᱳ ᱫᱚ ᱟᱵᱚᱨᱮᱱ ᱚᱥᱳᱠ ᱴᱩᱰᱩ ᱠᱟᱱ ᱜᱮᱭᱟ, ᱟᱯᱮ ᱡᱚᱛᱚ ᱦᱚᱲ ᱯᱮ ᱵᱟᱲᱟᱭᱟ᱾ ᱟᱨ ᱱᱚᱣᱟ ᱨᱮᱱ ᱥᱤᱝᱜᱟᱨ ᱦᱚᱸ ᱱᱩᱭ ᱠᱟᱱ ᱜᱮᱭᱟ᱾ ᱟᱨ ᱡᱮᱭᱥᱮ ᱠᱤᱧ ᱞᱟᱹᱭ ᱠᱮᱫᱟ, ᱱᱚᱣᱟ ᱵᱷᱤᱰᱤᱭᱳ ᱫᱚᱵᱚᱱ ᱧᱮᱞ ᱧᱟᱢᱟ ᱦᱮᱢᱵᱨᱚᱢ ᱥᱴᱩᱰᱤᱭᱳ ᱤᱭᱩᱴᱩᱵᱽ ᱪᱮᱱᱮᱞ ᱨᱮ᱾ ᱛᱚ ᱵᱚᱦᱚᱛ ᱡᱚᱞᱫᱤ ᱦᱟᱸᱜ ᱵᱚᱱ ᱧᱮᱞᱟ ᱱᱚᱣᱟ ᱨᱮᱱᱟᱜ ᱯᱷᱩᱞ ᱵᱷᱤᱰᱤᱭᱳ, ᱪᱮᱫᱟᱜ ᱥᱮ ᱫᱟᱸᱥᱟᱭ ᱵᱷᱤᱰᱤᱭᱳ ᱠᱟᱱᱟ ᱟᱨ ᱫᱟᱸᱥᱟᱭ ᱠᱷᱚᱡ ᱞᱟᱦᱟ ᱨᱮ ᱵᱟᱝ ᱨᱤᱞᱤᱡᱚᱜ ᱠᱷᱟᱱ ᱯᱷᱤᱨ ᱫᱤᱠᱠᱟᱛ ᱜᱮᱭᱟ᱾ ᱚᱱᱟᱛᱮ ᱜᱟᱯᱟ ᱢᱮᱭᱟᱝ ᱛᱮᱜᱮ ᱦᱟᱸᱜ ᱱᱚᱣᱟ ᱵᱷᱤᱰᱤᱭᱳ ᱨᱮᱱᱟᱜ ᱯᱷᱩᱞ ᱵᱷᱤᱰᱤᱭᱳ ᱫᱚᱵᱚᱱ ᱧᱮᱞ ᱧᱟᱢᱟ ᱦᱮᱢᱵᱨᱚᱢ ᱥᱴᱩᱰᱤᱭᱳ ᱤᱭᱩᱴᱩᱵᱽ ᱪᱮᱱᱮᱞ ᱨᱮ᱾ ᱛᱚ ᱡᱚᱞᱫᱤ ᱪᱟᱞᱟᱜ ᱛᱟᱵᱚᱱ ᱯᱮ, ᱤᱭᱩᱴᱩᱵᱽ ᱨᱮ ᱥᱟᱨᱪ ᱛᱟᱵᱚᱱ ᱯᱮ ᱚᱱᱟ ᱪᱮᱱᱮᱞ, ᱟᱨ ᱵᱟᱝᱠᱷᱟᱱ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱪᱟᱞᱟᱣ ᱠᱟᱛᱮ ᱪᱟᱞᱟᱜ ᱛᱟᱵᱚᱱ ᱯᱮ᱾ ᱞᱮᱠᱤᱱ ᱱᱚᱣᱟ ᱵᱷᱤᱰᱤᱭᱳ ᱡᱟᱹᱨᱩᱲ ᱯᱮ ᱧᱮᱞ ᱛᱟᱵᱚᱱᱟ᱾ ᱫᱟᱸᱥᱟᱭ ᱨᱮᱱᱟᱜ ᱟᱭᱢᱟ ᱦᱤᱨᱳ, ᱞᱟᱜᱽᱵᱷᱟᱜᱽ ᱥᱟᱱᱟᱢ ᱡᱟᱦᱟᱸ ᱛᱤᱱᱟᱹᱜ ᱦᱤᱨᱳ ᱢᱮᱱᱟᱜ ᱠᱚᱣᱟ, ᱥᱟᱱᱟᱢ ᱦᱚᱲ ᱜᱟᱱᱟ ᱠᱚ ᱩᱰᱩᱠ ᱪᱩᱠᱟᱹᱣ ᱠᱟᱜᱼᱟ, ᱞᱮᱠᱤᱱ ᱚᱥᱳᱠ ᱴᱩᱰᱩᱣᱟᱜ ᱫᱚ ᱱᱚᱣᱟ ᱯᱷᱟᱨᱥᱴ ᱫᱟᱸᱥᱟᱭ ᱥᱚᱝ ᱠᱟᱱᱟ, ᱡᱟᱦᱟᱸ ᱫᱚ ᱦᱮᱢᱵᱨᱚᱢ ᱥᱴᱩᱰᱤᱭᱳ ᱤᱭᱩᱴᱩᱵᱽ ᱪᱮᱱᱮᱞ ᱨᱮᱵᱚᱱ ᱧᱮᱞᱟ᱾ ᱠᱟᱯᱷᱤ ᱡᱚᱵᱚᱨᱡᱚᱥᱛ ᱪᱮᱫᱟᱜ ᱦᱩᱭᱩᱜᱼᱟ? ᱪᱮᱫᱟᱜ ᱥᱮ ᱟᱯᱮ ᱯᱮ ᱵᱟᱲᱟᱭᱟ ᱠᱤ ᱱᱩᱭ ᱫᱚ ᱢᱤᱫᱴᱮᱱ ᱴᱨᱮᱱᱰᱤᱝ ᱦᱤᱨᱳ ᱠᱟᱱᱟ ᱟᱨ ᱠᱩᱪ ᱟᱞᱟᱜᱽ ᱞᱮᱵᱮᱞ ᱨᱮᱱᱟᱜ ᱜᱮ ᱥᱤᱝᱜᱟᱨ ᱦᱚᱸ ᱟᱞᱟᱜᱽ ᱞᱮᱵᱮᱞ ᱨᱮᱱ ᱥᱤᱝᱜᱟᱨ ᱠᱟᱱᱟᱭ᱾ ᱛᱚ ᱚᱱᱟᱛᱮ ᱱᱚᱣᱟ ᱵᱷᱤᱰᱤᱭᱳ ᱧᱮᱞ ᱛᱷᱚᱲᱟ ᱜᱟᱱ ᱤᱱᱴᱟᱨᱮᱥᱴᱮᱰ ᱯᱮ ᱵᱩᱡᱷᱟᱹᱣᱟ ᱦᱟᱸᱜ᱾ ᱛᱚ ᱟᱹᱰᱤ ᱟᱹᱰᱤ ᱥᱟᱨᱦᱟᱣ ᱱᱚᱣᱟ ᱵᱷᱤᱰᱤᱭᱳ ᱯᱮ ᱧᱮᱞ ᱠᱮᱫᱟ ᱤᱧᱟᱹᱜ ᱪᱮᱱᱮᱞ ᱨᱮ, ᱚᱱᱟ ᱞᱟᱹᱜᱤᱫ ᱛᱮ᱾ ᱟᱨ ᱱᱚᱝᱠᱟ ᱜᱮ ᱥᱟᱱᱛᱷᱟᱞᱤ ᱨᱮᱱᱟᱜ ᱤᱱᱯᱷᱚᱨᱢᱮᱥᱚᱱ ᱵᱟᱲᱟᱭ ᱞᱟᱹᱜᱤᱫ ᱤᱧᱟᱹᱜ ᱪᱮᱱᱮᱞ ᱡᱟᱹᱨᱩᱲ ᱯᱮ ᱥᱟᱵᱥᱠᱨᱟᱭᱤᱵ ᱠᱟᱜᱼᱟ᱾